ᱥᱟᱱᱟᱢ ᱠᱚᱜᱮ ᱡᱚᱦᱟᱨ᱾ ᱛᱮᱦᱮᱧ ᱫᱚ ᱦᱚᱲ ᱥᱮᱨᱮᱧ ᱯᱩᱛᱷᱤ ᱠᱷᱚᱱ ᱥᱚᱦᱨᱟᱭ ᱥᱮᱨᱮᱧ ᱵᱚᱱ ᱧᱮᱞᱟ᱾ ᱱᱤᱭᱟᱹ ᱞᱟᱦᱟ ᱨᱮᱫᱚ ᱰᱟᱦᱟᱨ ᱥᱮᱨᱮᱧ ᱠᱚᱵᱚᱱ ᱧᱮᱞᱮᱫ ᱛᱟᱦᱮᱸᱫ᱾ ᱛᱚᱵᱮ ᱛᱮᱦᱮᱧ ᱫᱚ ᱵᱟᱨᱭᱟ ᱥᱟᱦᱴᱟ ᱨᱮ ᱡᱟᱦᱟᱸ ᱢᱮᱱᱟᱜᱼᱟ ᱥᱚᱦᱨᱟᱭ ᱥᱮᱨᱮᱧ, ᱚᱱᱟ ᱵᱚᱱ ᱧᱮᱞᱟ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱱᱟᱦᱟᱜ ᱟᱵᱚ ᱥᱟᱱᱟᱢ ᱦᱚᱲ ᱠᱚᱜᱮ ᱵᱚᱱ ᱵᱟᱰᱟᱭᱟ᱾ ᱫᱮᱞᱟ ᱮᱱᱠᱷᱟᱱ ᱦᱚᱲ ᱥᱮᱨᱮᱧ ᱯᱩᱛᱷᱤ ᱠᱷᱚᱱ ᱥᱚᱦᱨᱟᱭ ᱥᱮᱨᱮᱧ ᱵᱚᱱ ᱧᱮᱞᱟ᱾ ᱱᱚᱣᱟ ᱨᱮ ᱚᱞ ᱟᱠᱟᱱᱟ 57 ᱯᱮᱡᱽ ᱨᱮ ᱚᱱᱟ ᱚᱞ ᱟᱠᱟᱱᱟ᱾ ᱜᱚᱴ ᱴᱟᱺᱰᱤ ᱨᱮ ᱜᱚᱴ ᱵᱚᱸᱜᱟ ᱠᱟᱛᱮ ᱵᱚᱸᱜᱟᱭ ᱢᱟᱲᱟᱝ ᱦᱤᱞᱳᱜᱟᱜ ᱜᱟᱹᱭ ᱫᱟᱬᱟ ᱥᱮᱨᱮᱧ᱾ ᱱᱚᱣᱟ ᱫᱚ ᱱᱟᱦᱟᱜ ᱜᱟᱹᱭ ᱫᱟᱬᱟ ᱥᱮᱨᱮᱧ ᱠᱟᱱᱟ᱾ ᱦᱩᱲᱩ ᱜᱮᱞᱮ ᱵᱤᱞᱤ ᱵᱤᱞᱤ ᱧᱤᱫᱟᱹ ᱪᱟᱸᱫᱚ ᱢᱩᱞᱩᱜ ᱢᱩᱞᱩᱜ, ᱧᱤᱫᱟᱹ ᱛᱮᱦᱮᱧ ᱜᱟᱹᱭ ᱫᱚᱭ ᱡᱟᱱᱟᱢ ᱩᱭ ᱨᱮ ᱨᱮ ᱨᱮ᱾ ᱜᱩᱯᱤ ᱱᱟᱠᱤᱱ ᱜᱩᱯᱤ ᱠᱚᱲᱟ, ᱵᱟᱰᱟᱭᱟᱠᱤᱱ ᱛᱟᱭᱚᱢ ᱢᱟᱲᱟᱝ, ᱧᱤᱫᱟᱹ ᱛᱮᱦᱮᱧ ᱜᱟᱹᱭ ᱫᱚᱭ ᱡᱟᱱᱟᱢ ᱩᱭ ᱨᱮ ᱨᱮ ᱨᱮ᱾ ᱥᱩᱭᱠᱚ ᱞᱮᱠᱟ ᱫᱮᱨᱮᱧ ᱫᱚᱛᱟᱭ, ᱠᱟᱣᱮᱫ ᱞᱮᱠᱟ ᱵᱮᱸᱜᱮᱫ ᱫᱚᱛᱟᱭ, ᱜᱩᱯᱤ ᱠᱚᱲᱟ ᱫᱮᱠᱤᱱ ᱱᱮᱦᱚᱨ ᱩᱭ ᱨᱮ ᱨᱮ ᱨᱮ᱾ ᱥᱟᱢᱟᱱᱚᱢ ᱜᱮ ᱦᱚᱲᱢᱚ ᱫᱚᱛᱟᱭ, ᱵᱟᱦᱟ ᱪᱟᱣᱟᱨ ᱪᱟᱭᱞᱚᱢ ᱫᱚᱛᱟᱭ, ᱜᱩᱯᱤ ᱠᱚᱲᱟ ᱫᱮᱠᱤᱱ ᱱᱮᱦᱚᱨ ᱩᱭ ᱨᱮ ᱨᱮ ᱨᱮ᱾ ᱜᱩᱨᱤᱡ ᱦᱚᱸᱛᱟᱭ ᱜᱩᱨᱤᱡ ᱥᱟᱹᱨᱤ, ᱫᱟᱜ ᱦᱚᱸᱛᱟᱭ ᱫᱟᱜ ᱫᱚ ᱥᱟᱹᱨᱤ, ᱜᱩᱯᱤ ᱠᱚᱲᱟ ᱫᱮᱠᱤᱱ ᱱᱮᱦᱚᱨ ᱩᱭ ᱨᱮ ᱨᱮ ᱨᱮ᱾ ᱪᱤᱨᱚ ᱪᱚᱨᱚᱭ ᱛᱚᱣᱟᱭᱟ ᱫᱚ, ᱰᱷᱩᱸᱵᱟᱹ ᱰᱷᱩᱸᱵᱟᱹ ᱫᱟᱦᱮᱭᱟ ᱫᱚ, ᱜᱩᱯᱤ ᱠᱚᱲᱟ ᱫᱮᱠᱤᱱ ᱱᱮᱦᱚᱨ ᱩᱭ ᱨᱮ ᱨᱮ ᱨᱮ᱾ ᱵᱚᱸᱜᱟ ᱫᱟᱲᱮ ᱵᱚᱸᱜᱟ ᱥᱚᱦᱚᱫ, ᱡᱤᱣᱤ ᱫᱟᱲᱮ ᱡᱤᱣᱤ ᱥᱚᱦᱚᱫ, ᱜᱟᱭᱟᱝ ᱡᱤᱣᱤ ᱫᱮᱞᱟᱝ ᱡᱚᱦᱟᱨ ᱩᱭ ᱨᱮ ᱨᱮ ᱨᱮ᱾ ᱛᱚᱠᱚᱭ ᱱᱚᱝᱠᱟ ᱡᱤᱣᱤ ᱪᱟᱞᱟᱭ, ᱛᱚᱠᱚᱭ ᱱᱚᱝᱠᱟ ᱫᱟᱲᱮᱭ ᱱᱮᱢᱟᱭ, ᱩᱱᱤ ᱜᱮ ᱫᱚ ᱫᱮᱞᱟᱝ ᱡᱚᱦᱟᱨ ᱩᱭ ᱨᱮ ᱨᱮ ᱨᱮ᱾ ᱱᱤᱭᱟᱹ ᱛᱟᱭᱚᱢ 58 ᱥᱟᱦᱴᱟ ᱨᱮ ᱚᱞ ᱟᱠᱟᱱ ᱚᱱᱟ ᱵᱚᱱ ᱧᱮᱞᱟ᱾ ᱚᱱᱟ ᱫᱚ ᱦᱩᱭᱩᱜ ᱠᱟᱱᱟ, ᱵᱟᱦᱟ ᱥᱚᱦᱨᱟᱭ ᱫᱚ ᱢᱤᱫ ᱞᱮᱠ ᱛᱮ ᱠᱟᱨᱚᱱ ᱛᱮ ᱨᱮᱭᱟᱜ ᱜᱮ᱾ ᱱᱤᱱᱟᱹᱝ ᱜᱮ ᱮᱯᱮᱴᱟᱜᱼᱟ ᱫᱚ, ᱵᱟᱦᱟ ᱨᱮᱫᱚ ᱟᱹᱛᱩ ᱡᱟᱠᱮ ᱟᱵᱚᱨᱤᱱ ᱵᱚᱸᱜᱟ ᱠᱚ ᱟᱨ ᱥᱤᱢᱟᱹ ᱥᱟᱹᱲᱮ ᱵᱚᱸᱜᱟ ᱠᱚ ᱟᱹᱛᱩ ᱨᱮᱭᱟᱜ ᱵᱩᱜᱤ ᱞᱟᱹᱜᱤᱫ ᱵᱚ ᱵᱚᱸᱜᱟ ᱟᱠᱚᱣᱟ᱾ ᱥᱚᱦᱨᱟᱭ ᱫᱚ ᱜᱟᱹᱭᱟᱜ ᱡᱟᱱᱟᱢ ᱫᱤᱱ, ᱟᱵᱚ ᱵᱩᱜᱤ ᱞᱟᱹᱜᱤᱫ ᱵᱚᱸᱜᱟ ᱱᱟᱭᱚ ᱵᱚᱸᱜᱟ ᱵᱟᱵᱟ ᱜᱟᱹᱭ ᱠᱤᱱ ᱛᱤᱸᱜᱩ ᱟᱠᱟᱫᱮ ᱛᱮ ᱜᱟᱹᱭ ᱥᱟᱢᱟᱝ ᱠᱟᱛᱮ ᱜᱟᱹᱭ ᱠᱚ ᱵᱩᱜᱤ ᱜᱮᱠᱚ ᱛᱟᱦᱮᱱ ᱢᱟ ᱢᱮᱱᱛᱮ ᱵᱚᱸᱜᱟ ᱱᱟᱭᱚ ᱵᱚᱸᱜᱟ ᱵᱟᱵᱟ ᱟᱨ ᱚᱲᱟᱜ ᱵᱚᱸᱜᱟ ᱠᱚ ᱚᱲᱟᱜ ᱡᱚᱠᱷᱟ ᱵᱚ ᱵᱚᱸᱜᱟ ᱟᱠᱚᱣᱟ᱾ ᱟᱹᱰᱤ ᱴᱷᱮᱱ ᱜᱮ ᱠᱩᱱᱟᱹᱢᱤ ᱥᱚᱦᱨᱟᱭ ᱵᱚ ᱢᱟᱱᱟᱣᱟ᱾ ᱠᱩᱱᱟᱹᱢᱤ ᱥᱚᱦᱨᱟᱭ ᱨᱮᱫᱚ ᱢᱩᱞᱩᱜ ᱢᱩᱞᱩᱜ ᱴᱷᱮᱱ ᱱᱮ ᱠᱩᱱᱟᱹᱢᱤ ᱦᱤᱞᱚᱜ ᱨᱮᱭᱟᱜ ᱥᱮᱨᱮᱧ ᱜᱟᱱᱚᱜᱼᱟ᱾ ᱱᱤᱭᱟᱹ ᱛᱟᱭᱚᱢ ᱵᱚᱱ ᱧᱮᱞᱟ ᱥᱚᱦᱨᱟᱭ ᱦᱤᱞᱚᱜ ᱨᱮᱭᱟᱜ ᱜᱟᱹᱭ ᱫᱟᱬᱟ ᱥᱮᱨᱮᱧ᱾ ᱱᱚᱣᱟ ᱨᱮ ᱚᱞ ᱟᱠᱟᱱᱟ, ᱥᱤᱸᱜᱮ ᱵᱤᱨᱮ ᱱᱟᱹᱛᱤᱧᱟ ᱫᱚ, ᱢᱟᱫᱚ ᱵᱤᱨᱮ ᱵᱚᱥᱟ ᱢᱟᱫᱚ, ᱜᱟᱹᱭᱟᱝ ᱠᱩᱥᱤ ᱥᱩᱥᱟᱹᱨ ᱵᱟᱲᱮ, ᱩᱭ ᱨᱮ ᱨᱮ ᱨᱮ᱾ ᱨᱟᱹᱭ ᱡᱟᱝ ᱠᱚᱭ ᱱᱟᱹᱛᱤᱧᱟ ᱫᱚ, ᱨᱟᱹᱭ ᱡᱟᱝ ᱠᱚᱭ ᱵᱚᱥᱟ ᱢᱟᱫᱚ, ᱜᱟᱹᱭᱟᱝ ᱠᱩᱥᱤ ᱵᱮᱵᱷᱟᱨ ᱵᱟᱲᱮ, ᱩᱭ ᱨᱮ ᱨᱮ ᱨᱮ᱾ ᱜᱟᱹᱭ ᱫᱚ ᱵᱩᱜᱤ ᱱᱟᱞᱟᱝ ᱵᱩᱜᱤ, ᱜᱟᱹᱭ ᱫᱚ ᱱᱟᱯᱟᱭ ᱱᱟᱞᱟᱝ ᱱᱟᱯᱟᱭ, ᱜᱟᱹᱭ ᱫᱚ ᱱᱟᱯᱟᱭ ᱵᱩᱜᱤ ᱵᱟᱲᱮ, ᱩᱭ ᱨᱮ ᱨᱮ ᱨᱮ᱾ ᱜᱟᱹᱭ ᱫᱚ ᱮᱱᱮᱡ ᱮᱱᱮᱡ ᱟᱞᱟᱝ, ᱜᱟᱹᱭ ᱫᱚᱭ ᱨᱟᱹᱥᱠᱟᱹ ᱨᱟᱹᱥᱠᱟᱹ ᱟᱞᱟᱝ, ᱜᱟᱹᱭ ᱫᱚ ᱮᱱᱮᱡ ᱨᱟᱹᱥᱠᱟᱹ ᱵᱟᱲᱮ, ᱩᱭ ᱨᱮ ᱨᱮ ᱨᱮ᱾ ᱜᱟᱹᱭ ᱫᱚ ᱠᱩᱥᱤ ᱱᱟᱭᱚ ᱠᱩᱥᱤ, ᱜᱟᱹᱭᱮ ᱱᱟᱬᱜᱚᱱ ᱱᱟᱭᱚᱭ ᱱᱟᱬᱜᱚᱱ, ᱜᱟᱹᱭ ᱫᱚ ᱠᱩᱥᱤ ᱱᱟᱬᱜᱚᱱ ᱵᱟᱲᱮ, ᱩᱭ ᱨᱮ ᱨᱮ ᱨᱮ᱾ ᱜᱟᱹᱭ ᱫᱚ ᱵᱟᱝ ᱨᱮ ᱱᱟᱭᱚ ᱵᱟᱝ ᱫᱚ, ᱜᱟᱹᱭᱟᱝ ᱟᱹᱲᱤᱡ ᱱᱟᱭᱚ ᱵᱟᱹᱲᱤᱡ, ᱜᱟᱹᱭ ᱫᱚ ᱛᱟᱦᱮᱱ ᱱᱚᱝᱠᱟ ᱵᱟᱲᱮ, ᱩᱭ ᱨᱮ ᱨᱮ ᱨᱮ᱾ ᱫᱟᱢᱠᱚᱢ ᱫᱟᱲᱮ ᱱᱚᱨᱚ ᱟᱫᱚᱭ, ᱜᱩᱯᱤ ᱠᱚᱲᱟ ᱥᱤᱭᱳᱜ ᱟᱹᱠᱤᱱ, ᱱᱟᱭᱚ ᱨᱟᱹᱥᱠᱟᱹ ᱦᱩᱲᱩ ᱜᱮᱞᱮᱡ, ᱩᱭ ᱨᱮ ᱨᱮ ᱨᱮ᱾ ᱛᱚᱠᱚᱭ ᱱᱚᱝᱠᱟ ᱡᱤᱣᱤ ᱛᱚᱞᱟᱣ, ᱛᱚᱠᱚᱭ ᱱᱚᱝᱠᱟ ᱡᱮᱜᱮᱛ ᱡᱚᱲᱟᱣ, ᱩᱱᱤ ᱜᱮ ᱫᱚ ᱫᱮᱞᱟᱝ ᱡᱚᱦᱟᱨ, ᱩᱭ ᱨᱮ ᱨᱮ ᱨᱮ᱾ ᱢᱟ ᱮᱱᱠᱷᱟᱱ ᱱᱚᱰᱮ ᱦᱚᱲ ᱥᱮᱨᱮᱧ ᱨᱮᱱᱟᱜ ᱛᱮᱦᱮᱧ ᱫᱚ ᱥᱚᱦᱨᱟᱭ ᱥᱮᱨᱮᱧ, ᱥᱚᱦᱨᱟᱭ ᱦᱤᱞᱚᱜ ᱡᱟᱦᱟᱸ ᱫᱚ ᱜᱟᱹᱭ ᱫᱟᱬᱟ ᱥᱮᱨᱮᱧ ᱢᱮᱱᱟᱜᱼᱟ, ᱚᱱᱟ ᱵᱟᱨᱭᱟ ᱵᱚᱱ ᱧᱮᱞ ᱠᱮᱜᱼᱟ᱾ ᱱᱤᱭᱟᱹ ᱛᱟᱭᱚᱢ ᱟᱨᱦᱚᱸ ᱚᱱᱠᱟ ᱜᱮ ᱥᱮᱨᱮᱧ ᱠᱚ ᱢᱮᱱᱟᱜᱼᱟ ᱱᱟᱦᱟᱜ, ᱛᱟᱭᱚᱢ ᱫᱟᱨᱟᱢ ᱵᱷᱤᱰᱤᱭᱳ ᱨᱮᱵᱚᱱ ᱧᱮᱞᱟ᱾ ᱛᱮᱦᱮᱧ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱠᱮᱜᱼᱟ, ᱟᱯᱮ ᱡᱩᱫᱤ ᱱᱚᱣᱟ ᱵᱷᱤᱰᱤᱭᱳ ᱠᱚᱨᱮ ᱠᱷᱚᱱ ᱜᱚᱲᱚ ᱯᱮ ᱧᱟᱢᱮᱜᱼᱟ, ᱮᱱᱠᱷᱟᱱ ᱟᱯᱮ ᱞᱮᱠᱟᱜᱮ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱱᱚᱣᱟ ᱵᱷᱤᱰᱤᱭᱳ ᱥᱮᱭᱟᱨ ᱠᱟᱜ ᱛᱟᱵᱚᱱ ᱯᱮ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱵᱷᱤᱰᱤᱭᱳ ᱞᱟᱭᱤᱠ ᱠᱟᱜ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ, ᱡᱟᱛᱮ ᱛᱟᱭᱚᱢ ᱫᱟᱨᱟᱢ ᱟᱨᱦᱚᱸ ᱱᱚᱝᱠᱟ ᱜᱮ ᱥᱮᱪᱮᱫ ᱵᱷᱤᱰᱤᱭᱳ ᱠᱚ ᱟᱞᱜᱟ ᱛᱮᱯᱮ ᱧᱟᱢ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾